ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱥᱜᱳᱵᱤᱱᱫᱚᱯᱩᱨ ᱵᱚᱱᱚᱛ ᱨᱮᱱᱟᱜ ᱦᱚᱨᱤᱱᱟᱥᱟᱞ ᱟᱹᱛᱩ ᱨᱮ ᱛᱤᱦᱤᱧ 10 ᱵᱟᱡᱮ ᱚᱠᱛᱚ ᱛᱮ ᱦᱤᱡᱩᱜ ᱟᱭ ᱳᱰᱤᱥᱟ ᱨᱤᱱᱤᱡ ᱥᱤᱮᱢ ᱱᱚᱵᱤᱱ ᱯᱚᱴᱱᱟᱭᱮᱠ, ᱡᱟᱦᱟᱸ ᱨᱮ ᱩᱱᱤ ᱟᱹᱫᱤᱵᱟᱹᱥᱤ ᱴᱚᱴᱷᱟ ᱞᱟᱹᱜᱤᱫ ᱛᱮ ᱥᱩᱵᱚᱨᱱᱚ ᱨᱮᱠᱷᱟ ᱨᱮ ᱟᱨ ᱫᱮᱵ ᱨᱮ ᱵᱟᱨᱭᱟ ᱤᱨᱤᱜᱮᱥᱚᱱ ᱯᱨᱚᱡᱮᱠᱴ ᱮ ᱩᱰᱷᱟᱹᱣ ᱥᱟᱹᱜᱩᱱᱟᱭ᱾ ᱟᱨ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱭᱳᱡᱚᱱᱟ ᱩᱰᱷᱟᱹᱣ ᱥᱟᱹᱜᱩᱱ ᱞᱮᱱᱠᱷᱟᱱ ᱪᱟᱥᱵᱟᱥ ᱨᱮ ᱟᱹᱰᱤ ᱜᱮ ᱱᱟᱯᱟᱭ ᱦᱩᱭᱩᱜ ᱛᱟᱠᱚᱣᱟ ᱪᱟᱹᱥᱤ ᱠᱚᱣᱟᱜ᱾ ᱛᱮᱦᱮᱧᱟᱜ ᱡᱟᱦᱟᱸ ᱠᱟᱹᱢᱤ ᱦᱚᱨᱟ ᱥᱤᱮᱢ ᱱᱚᱵᱤᱱ ᱯᱚᱴᱱᱟᱭᱮᱠᱟᱜ ᱢᱮᱱᱟᱜᱼᱟ, ᱚᱱᱟ ᱥᱩᱵᱚᱨᱱᱚ ᱨᱮᱠᱷᱟ ᱤᱨᱤᱜᱮᱥᱚᱱ ᱯᱨᱚᱡᱮᱠᱴ ᱫᱚ ᱡᱩᱱ 1994 ᱨᱮ ᱢᱚᱭᱩᱨᱵᱷᱚᱸᱡᱽ ᱟᱨ ᱵᱟᱞᱮᱥᱣᱚᱨ ᱦᱚᱱᱚᱛ ᱞᱟᱹᱜᱤᱫ ᱛᱮ 1,14,200 ᱦᱮᱠᱴᱚᱨ ᱨᱮᱱᱟᱜ ᱦᱟᱥᱟ ᱨᱮ ᱪᱟᱥᱵᱟᱥ ᱦᱩᱭᱩᱜᱼᱟ ᱢᱮᱱᱛᱮ ᱵᱟᱲᱟᱭ ᱟᱠᱟᱱᱟ᱾ ᱠᱟᱹᱢᱤ ᱦᱚᱨᱟ ᱫᱚ ᱱᱚᱝᱠᱟ ᱠᱟᱱᱟ, ᱟᱵᱚ ᱳᱰᱤᱥᱟ ᱨᱤᱱᱤᱡ ᱥᱤᱨᱟᱹ ᱢᱚᱱᱛᱨᱤ ᱢᱟᱱᱭᱚᱵᱚᱨ ᱥᱨᱤᱡᱩᱠᱛᱚ ᱱᱚᱵᱤᱱ ᱯᱚᱴᱱᱟᱭᱮᱠ, ᱩᱱᱠᱤᱱ ᱠᱤᱱ ᱦᱤᱡᱩᱜ ᱠᱟᱱᱟ᱾ ᱱᱚᱣᱟ ᱟᱞᱮ ᱜᱨᱟᱢ ᱯᱚᱧᱪᱟᱭᱮᱛ ᱨᱮᱭᱟᱜ ᱠᱟᱱᱟ ᱡᱮ ᱨᱮᱠᱷᱟ ᱡᱚᱲᱟᱣ ᱠᱟᱱᱟ᱾ ᱱᱚᱣᱟ 17 ᱦᱮᱠᱴᱚᱨ ᱩᱫᱽᱜᱷᱟᱴᱚᱱ ᱞᱟᱹᱜᱤᱫ ᱠᱤᱱ ᱥᱮᱴᱮᱨ ᱱᱚᱣᱟ ᱟᱹᱛᱩ ᱴᱚᱞᱟ ᱯᱟᱲᱟ ᱨᱮᱱ ᱪᱟᱹᱥᱤ ᱵᱚᱭᱦᱟ ᱠᱚ᱾ ᱱᱤᱛᱚᱜ ᱚᱠᱛᱚ ᱦᱩᱭᱩᱜ ᱠᱟᱱᱟ᱾ ᱚᱱᱟᱜᱮ ᱱᱚᱰᱮ ᱪᱮᱫ ᱞᱮᱠᱟ, ᱢᱟᱱᱮ, ᱱᱤᱛᱚᱜ ᱥᱚᱡᱽ ᱥᱟᱯᱲᱟᱣ ᱪᱟᱹᱞᱩᱜ ᱠᱟᱱᱟ᱾ ᱚᱱᱟ ᱠᱷᱟᱹᱛᱤᱨ ᱛᱮ ᱡᱮ ᱜᱟᱯᱟ ᱥᱤᱨᱟᱹ ᱢᱚᱱᱛᱨᱤ ᱡᱮᱦᱮᱛᱩ ᱦᱤᱡᱩᱜ ᱠᱟᱱ ᱛᱟᱵᱚᱱᱟ, ᱚᱱᱟ ᱵᱟᱠᱷᱨᱟ ᱛᱮ ᱟᱹᱰᱤ ᱨᱚᱠᱚᱢ ᱠᱟᱹᱢᱤ ᱠᱟᱡᱽ ᱱᱤᱛᱚᱜ ᱪᱟᱹᱞᱩ ᱟᱠᱟᱱᱟ᱾ ᱴᱮᱱᱴ ᱴᱷᱮᱱ ᱠᱚ ᱟᱨᱟᱢᱵᱷᱚ ᱠᱟᱛᱮ ᱵᱟᱹᱠᱤ᱾ ᱱᱚᱰᱮᱱᱟᱜ ᱪᱷᱟᱛᱨᱟ ᱠᱚ ᱪᱮᱫ ᱞᱮᱠᱟ ᱪᱟᱞᱟᱜ ᱠᱟᱱᱟ? ᱥᱟᱡᱽ ᱥᱚᱡᱟ ᱠᱚ ᱟᱹᱰᱤ ᱱᱟᱯᱟᱭ ᱛᱮ ᱪᱟᱹᱞᱩᱜ ᱠᱟᱱᱟ᱾ ᱵᱟᱦᱨᱮ ᱠᱷᱚᱱ ᱠᱚ ᱦᱮᱡ ᱟᱠᱟᱱ ᱛᱟᱵᱚᱱᱟ᱾ ᱡᱮ ᱟᱹᱛᱩ ᱴᱚᱞᱟ ᱨᱮ ᱱᱚᱝᱠᱟᱱᱟᱜ ᱡᱤᱱᱤᱥ ᱧᱮᱞ ᱠᱟᱛᱮ ᱟᱹᱛᱩ ᱦᱚᱲ ᱦᱚᱸ ᱟᱹᱰᱤ ᱠᱩᱥᱤ ᱠᱚ ᱵᱩᱡᱷᱟᱹᱣᱮᱫᱼᱟ᱾ ᱚᱠᱟ ᱠᱚᱨᱮᱱ ᱯᱨᱟᱭ ᱛᱚ ᱦᱚᱲ ᱠᱚ ᱦᱤᱡᱩᱜ ᱞᱮᱠᱷᱟᱱ ᱱᱚᱰᱮ ᱵᱩᱡᱷᱟᱹᱜ ᱠᱟᱱᱟ? ᱟᱨ ᱱᱚᱰᱮ ᱵᱟᱞᱮᱥᱚᱨ ᱡᱤᱞᱟ ᱠᱷᱚᱱ ᱠᱚ ᱦᱤᱡᱩᱜᱼᱟ, ᱢᱚᱭᱩᱨᱵᱷᱚᱸᱡᱽ ᱡᱤᱞᱟ ᱨᱮᱱ ᱠᱚ ᱦᱤᱡᱩᱜᱼᱟ, ᱟᱨ ᱟᱹᱰᱤ ᱜᱚᱴᱟᱝ ᱵᱞᱚᱠ ᱠᱷᱚᱱ ᱠᱚ ᱦᱤᱡᱩᱜ ᱠᱟᱱᱟ ᱠᱚ᱾ ᱢᱟᱲᱟᱝ ᱫᱚ ᱛᱟᱦᱮᱸ ᱠᱟᱱ ᱛᱟᱭᱟ ᱴᱟᱭᱤᱢ 12ᱴᱟ ᱨᱮ, ᱡᱮᱦᱮᱛᱩ ᱱᱚᱣᱟ ᱫᱟᱜ ᱠᱷᱟᱹᱛᱤᱨ ᱛᱮ ᱴᱟᱭᱤᱢ ᱫᱚ ᱱᱟᱦᱟᱜ ᱵᱚᱫᱚᱞ ᱟᱠᱟᱱᱟ, ᱚᱱᱟᱛᱮ 10ᱴᱟ ᱥᱩᱫᱷᱟᱹ ᱛᱮ ᱱᱟᱦᱟᱜ ᱟᱞᱮ ᱦᱚᱨᱤᱱᱟᱥᱩ ᱠᱷᱚᱲᱚ ᱯᱚᱲᱤᱭᱟ ᱨᱮ ᱥᱮᱴᱮᱨᱚᱜ ᱟᱹᱠᱤᱱ᱾ ᱟᱫᱚ ᱠᱷᱚᱨᱪᱟ ᱢᱟ ᱱᱟᱦᱟᱜ ᱟᱵᱚ ᱦᱟᱛ ᱨᱮᱢᱟ ᱚᱱᱠᱟ ᱢᱟ ᱦᱤᱥᱟᱹᱵ ᱢᱟ ᱵᱟᱹᱱᱩᱜ ᱟᱹᱱᱤᱡ, ᱛᱚᱛᱷᱟᱯᱤ ᱡᱟᱹᱥᱛᱤ ᱜᱮ ᱠᱷᱚᱨᱪᱟᱜ ᱠᱟᱱᱟ᱾ ᱡᱮᱨᱚᱠᱚᱢ ᱧᱮᱞᱚᱜ ᱠᱟᱱᱟ, ᱡᱟᱦᱟᱸ ᱥᱚᱡᱽ, ᱱᱚᱣᱟ ᱨᱮᱱᱟᱜ ᱥᱚᱡᱽ ᱵᱚᱡᱽ ᱧᱮᱞ ᱠᱟᱛᱮᱫ ᱧᱮᱞᱚᱜ ᱠᱟᱱᱟ ᱟᱹᱰᱤ ᱜᱟᱱ ᱜᱮ ᱠᱷᱚᱨᱪᱚᱜ ᱠᱟᱱ ᱜᱮᱭᱟ᱾ ᱦᱚᱸ, ᱚᱠᱟ ᱠᱷᱚᱱᱟᱜ ᱠᱚ ᱦᱮᱡ ᱟᱠᱟᱱᱟ ᱚᱠᱚᱭ ᱥᱟᱡᱽ ᱥᱟᱯᱲᱟᱣ ᱠᱚ? ᱥᱚᱡᱽ ᱥᱟᱯᱲᱟᱣ ᱠᱚᱫᱚ ᱵᱷᱩᱵᱽᱱᱮᱥᱚᱨ ᱠᱷᱚᱱ ᱠᱚ ᱦᱮᱡ ᱟᱠᱟᱱᱟ᱾ ᱟᱨ ᱚᱠᱟ ᱠᱚᱨᱮ? ᱟᱨᱦᱚᱸ ᱚᱱᱠᱟᱜᱮ ᱟᱰᱮ ᱴᱚᱞᱟ, ᱱᱚᱣᱟ ᱢᱚᱭᱩᱨᱵᱷᱚᱸᱡᱽ ᱵᱷᱤᱛᱤᱨ ᱨᱮᱱ ᱯᱨᱟᱭ ᱢᱟᱨᱟᱝ ᱢᱟᱨᱟᱝ ᱴᱮᱱᱴ ᱵᱟᱞᱟ ᱠᱚ ᱦᱮᱡ ᱟᱠᱟᱱᱟ᱾